ᱵᱮᱴᱳᱣᱟ᱾ 15 ᱫᱤᱱ ᱨᱮᱱᱟᱜ ᱪᱷᱩᱴᱤ ᱦᱟᱛᱟᱣ ᱠᱟᱛᱮ ᱢᱚᱛᱷᱚᱱ ᱫᱚ ᱚᱲᱟᱜ ᱮ ᱦᱮᱡ ᱟᱠᱟᱱᱟ᱾ ᱵᱟᱦᱨᱮ ᱨᱮᱭ ᱪᱟᱹᱠᱨᱤᱭᱟ᱾ ᱦᱟᱱᱮ ᱡᱚᱭᱮᱱ ᱦᱚᱴᱚ ᱠᱟᱛᱮ ᱢᱤᱫ ᱫᱷᱟᱣ ᱮ ᱦᱮᱡ ᱞᱮᱱ, ᱟᱨ ᱱᱮᱜᱼᱮ ᱱᱤᱭᱟᱹ ᱵᱟᱨ᱾ ᱪᱤᱨᱤᱛᱚᱱ ᱫᱚ ᱮᱱᱮ ᱜᱮ ᱨᱩᱣᱟᱹᱲ ᱠᱟᱛᱮ ᱯᱟᱨᱠᱚᱢ ᱨᱮᱭ ᱫᱩᱲᱩᱵ ᱟᱠᱟᱱᱟ᱾ ᱞᱟᱸᱜᱟ ᱢᱚᱱᱮ ᱧᱮᱞ ᱛᱮᱜᱮᱭ ᱩᱨᱩᱢᱚᱜ ᱠᱟᱱᱟ᱾ ᱪᱮᱫ ᱛᱟᱱᱟᱜ ᱪᱚᱭ ᱠᱟᱹᱭ ᱟᱠᱟᱫ ᱞᱮᱠᱟ᱾ ᱢᱩᱞᱤᱱ ᱢᱮᱫᱦᱟ, ᱩᱵ ᱠᱚᱦᱚᱸ ᱛᱟᱭ ᱫᱷᱟᱲᱩᱢ ᱫᱷᱟᱥᱩᱢ᱾ "ᱪᱮᱞᱮᱭᱟ ᱪᱤᱨᱤᱛᱚᱱ, ᱥᱮᱱ ᱞᱮᱱᱟᱢ?" ᱢᱚᱛᱷᱚᱱᱟᱜ ᱠᱩᱠᱞᱤ᱾ "ᱦᱮᱸ ᱢᱚᱛᱷᱚᱱ ᱫᱟ, ᱢᱮᱱᱠᱷᱟᱱ ᱵᱟᱹᱧ ᱧᱟᱢ ᱞᱮᱫ ᱠᱚᱣᱟ᱾ ᱢᱤᱫ ᱦᱟᱯᱛᱟ ᱜᱟᱱ ᱯᱟᱹᱦᱤᱞ ᱜᱮ ᱱᱟᱢᱟᱞ ᱠᱚ ᱥᱮᱱ ᱟᱠᱟᱱᱟ᱾" "ᱛᱟᱦᱚᱞᱮ ᱱᱟᱢᱟᱞ ᱜᱮᱢ ᱯᱟᱸᱡᱟ ᱠᱚᱣᱟ ᱥᱮ ᱪᱮᱛᱟ?" "ᱪᱤᱠᱟᱹᱛᱤᱧ ᱵᱟᱰᱟᱭᱟ ᱚᱠᱟᱨᱮ ᱢᱮᱱᱟᱜ ᱠᱚᱣᱟ ᱢᱮᱱᱛᱮ? ᱯᱟᱲᱟ ᱯᱩᱲᱥᱤ ᱨᱤᱱ ᱦᱚᱲ ᱵᱟᱝ ᱠᱚ ᱞᱟᱹᱭ ᱫᱟᱲᱮᱭᱟᱜ ᱠᱟᱱᱟ᱾" ᱢᱤᱨᱞᱩᱝ ᱟᱲᱟᱝ ᱛᱮᱭ ᱞᱟᱹᱭ ᱠᱮᱫᱟ ᱪᱤᱨᱤᱛᱚᱱ᱾ ᱪᱤᱨᱤᱛᱚᱱ ᱟᱨ ᱦᱤᱨᱟᱹᱢᱚᱱᱤ ᱟᱹᱠᱤᱱ ᱜᱮ ᱥᱤ ᱯᱩᱨᱩᱥ᱾ 7 ᱥᱮᱨᱢᱟ ᱞᱟᱦᱟᱨᱮ ᱵᱟᱯᱞᱟ ᱦᱩᱭ ᱞᱮᱱ ᱛᱟᱹᱠᱤᱱᱟ᱾ ᱚᱲᱟᱜ ᱥᱚᱝᱥᱟᱨ ᱠᱤᱱ ᱥᱟᱢᱴᱟᱣ ᱞᱮᱫᱟ᱾ ᱠᱷᱮᱛ ᱵᱟᱹᱫᱽ ᱫᱚ ᱯᱟᱹᱦᱤᱞ ᱠᱷᱚᱱ ᱜᱮ ᱛᱟᱦᱮᱸ ᱠᱟᱱᱟ᱾ ᱢᱮᱱᱠᱷᱟᱱ ᱚᱠᱟ ᱦᱤᱞᱳᱜ ᱟᱡ ᱵᱟᱵᱟ ᱢᱟᱜᱟᱲ ᱜᱩᱯᱤᱭ ᱪᱟᱞᱟᱣ ᱮᱱᱟ, ᱮᱱ ᱦᱤᱞᱳᱜ ᱠᱷᱚᱱ ᱜᱮ ᱪᱟᱥᱵᱟᱥ ᱫᱚᱭ ᱰᱷᱤᱞᱟᱹᱣ ᱞᱮᱫᱟ ᱪᱤᱨᱤᱛᱚᱱ᱾ ᱚᱲᱟᱜ ᱞᱩᱠᱷᱤ ᱠᱟᱛᱮ ᱦᱤᱨᱟᱹᱢᱩᱱᱤ ᱵᱚᱞᱚᱭᱮᱱ ᱛᱟᱭᱚᱢ ᱠᱷᱚᱱ ᱚᱲᱟᱜ ᱥᱚᱝᱥᱟᱨ ᱨᱮᱭᱟᱜ ᱪᱮᱦᱨᱟ ᱜᱮ ᱵᱚᱫᱚᱞ ᱮᱱᱟ᱾ ᱮᱱᱛᱮᱫ, ᱚᱲᱟᱜ ᱥᱚᱝᱥᱟᱨ ᱫᱚ ᱠᱩᱲᱤ ᱦᱚᱯᱚᱱ ᱜᱮᱠᱚ ᱥᱟᱹᱠᱷᱤ ᱥᱚᱵᱷᱟᱭᱟ, ᱨᱤᱞᱟᱹᱢᱟᱞᱟ ᱠᱚ ᱫᱚᱦᱚᱭᱟ᱾ ᱵᱷᱤᱛ ᱯᱤᱸᱰᱟᱹ ᱡᱮᱨᱮᱲ ᱡᱚᱞᱚᱢ ᱮᱢᱟᱱ ᱠᱟᱛᱮ ᱵᱟᱦᱨᱮ ᱨᱮᱭᱟᱜ ᱠᱟᱹᱢᱤ ᱦᱚᱸ ᱠᱩᱲᱤ ᱦᱚᱯᱚᱱ ᱫᱚᱠᱚ ᱠᱟᱴᱟᱞᱚ ᱜᱮᱭᱟ᱾ ᱱᱩᱭ ᱦᱤᱨᱟᱹᱢᱚᱱᱤ ᱢᱟ ᱟᱨᱮᱞᱟ, ᱵᱷᱟᱫᱚᱨ ᱫᱟᱸᱥᱟᱭ ᱰᱟᱝᱨᱟ ᱞᱟᱹᱜᱤᱫ ᱜᱷᱟᱥ ᱤᱨ ᱥᱟᱱᱟᱢᱟᱜ ᱨᱮᱜᱮᱭ ᱜᱟᱱᱚᱜ ᱠᱟᱱ ᱛᱟᱦᱮᱸᱫ᱾ ᱵᱚᱨᱚᱝ ᱪᱚ ᱪᱤᱨᱤᱛᱚᱱ ᱜᱮᱭ ᱟᱣᱥᱟᱱᱚᱜ ᱠᱟᱱ ᱛᱟᱦᱮᱸᱫ᱾ ᱟᱛᱳ ᱨᱮᱱ ᱥᱟᱱᱟᱢ ᱦᱚᱲ ᱠᱚ ᱥᱟᱹᱵᱟᱹᱥ ᱞᱮᱫᱮᱭᱟ᱾ ᱮᱱ ᱨᱮᱦᱚᱸ ᱪᱮᱫᱟᱜ ᱪᱚᱝ ᱢᱚᱱᱮ ᱨᱮᱭᱟᱜ ᱢᱤᱫ ᱠᱚᱬ ᱨᱮ ᱯᱷᱟᱸᱠᱟ ᱜᱮᱠᱤᱱ ᱵᱩᱡᱷᱟᱹᱣᱮᱫ ᱛᱟᱦᱮᱸᱫ᱾ ᱮᱱ ᱦᱤᱞᱚᱜ ᱫᱚ ᱠᱤᱫᱩᱵ ᱡᱚᱢ ᱵᱟᱲᱟ ᱠᱟᱛᱮ ᱯᱟᱨᱠᱚᱢ ᱨᱮᱠᱤᱱ ᱜᱤᱛᱤᱡ ᱮᱱᱟ᱾ ᱚᱲᱟᱜ ᱥᱚᱝᱥᱟᱨ ᱨᱮᱭᱟᱜ ᱜᱟᱞᱢᱟᱨᱟᱣ ᱛᱟᱞᱟ ᱛᱮᱜᱮ ᱦᱤᱨᱟᱹᱢᱚᱱᱤ ᱫᱚᱭ ᱮᱦᱚᱵ ᱜᱚᱫ ᱠᱮᱫᱟ, "ᱵᱟᱝᱠᱷᱟᱱ ᱱᱮᱥ ᱟᱹᱪᱩᱨ ᱫᱤᱱ ᱫᱚ ᱪᱷᱩᱴᱠᱤ ᱞᱟᱝ ᱟᱹᱜᱩᱭᱮᱭᱟ᱾ ᱱᱚᱜᱼᱚᱭ ᱛᱚ 7 ᱥᱮᱨᱢᱟ ᱦᱩᱭᱮᱱᱟ, ᱨᱟᱱ ᱜᱮ ᱵᱟᱝ ᱞᱟᱜᱟᱣ ᱞᱮᱱᱟ᱾" ᱪᱤᱨᱤᱛᱚᱱ ᱫᱚᱭ ᱛᱷᱤᱨ ᱟᱠᱟᱱᱟ᱾ ᱟᱭᱟᱜ ᱢᱚᱱᱮ ᱨᱮᱭᱟᱜ ᱠᱟᱛᱷᱟ ᱜᱮᱭ ᱟᱸᱡᱚᱢ ᱠᱮᱫ ᱛᱮ ᱨᱟᱣᱟᱞ ᱧᱚᱜ ᱮ ᱟᱴᱠᱟᱨ ᱠᱮᱫᱟ ᱟᱨ ᱢᱚᱱᱮ ᱢᱚᱱᱮ ᱛᱮᱭ ᱢᱮᱱ ᱠᱮᱫᱟ, "ᱱᱤᱛ ᱫᱚ ᱨᱟᱦᱟ ᱨᱮᱞᱟᱝ ᱟᱹᱜᱩᱭᱮᱫ ᱢᱮᱭᱟ᱾" ᱪᱤᱨᱤᱛᱚᱱᱟᱜ ᱢᱚᱱᱮ ᱡᱤᱣᱤ ᱫᱚ ᱫᱟᱜ ᱞᱮᱠᱟᱜᱮ᱾ ᱢᱚᱱᱮ ᱨᱮ ᱵᱟᱢ ᱧᱟᱢ ᱛᱟᱭ ᱠᱷᱚᱸᱫᱚᱜ ᱞᱚᱯᱚᱜ᱾ ᱵᱟᱢ ᱧᱟᱢᱮ ᱟᱨ ᱦᱚᱲ ᱞᱮᱠᱟ ᱦᱟᱴ ᱯᱟᱛᱟ ᱚᱞᱚᱢ ᱡᱷᱚᱞᱚᱢ ᱫᱟᱬᱟᱱ᱾ ᱱᱚᱜᱼᱚᱭ ᱱᱚᱝᱠᱟᱱ ᱥᱚᱡᱷᱮ ᱦᱚᱲ ᱪᱤᱠᱟᱹᱛᱮ ᱪᱚᱭ ᱚᱱᱠᱟᱭᱮᱱᱟ? ᱞᱟᱹᱭᱛᱮ ᱱᱮ ᱦᱚᱲᱟᱜ ᱟᱞᱟᱝ ᱜᱮ ᱚᱵᱚᱨᱚᱜ ᱠᱟᱱᱟ᱾ 2 ᱪᱟᱸᱫᱚ ᱞᱟᱦᱟ ᱟᱯᱟ ᱵᱟᱨᱮ ᱚᱲᱟᱜ ᱮ ᱤᱫᱤ ᱦᱚᱴᱚ ᱠᱟᱭ ᱠᱟᱱᱟ᱾ ᱪᱤᱨᱤᱛᱚᱱ ᱫᱚᱭ ᱞᱟᱦᱟ ᱟᱠᱟᱱᱟ, ᱦᱤᱨᱟᱹᱢᱚᱱᱤ ᱫᱚ ᱛᱟᱭᱚᱢ ᱟᱠᱟᱱᱟᱭ᱾ ᱯᱟᱸᱡᱟ ᱟᱠᱟᱫᱮᱭᱟᱭ ᱪᱤᱨᱤᱛᱚᱱ᱾ ᱟᱡ ᱠᱟᱛᱷᱟᱭ ᱜᱷᱚᱲᱟᱫᱷᱟᱨᱟ ᱦᱟᱴ ᱠᱷᱚᱱ ᱜᱟᱹᱭᱮ ᱛᱤᱭᱳᱜ ᱟᱠᱟᱫᱮ ᱞᱮᱠᱟ᱾ ᱥᱟᱺᱜᱤᱧ ᱨᱮ ᱜᱟᱹᱰᱤ ᱥᱟᱰᱮ ᱟᱸᱡᱚᱢᱮᱱᱟ, ᱢᱚᱴᱚᱨ ᱜᱟᱹᱰᱤ ᱨᱮᱭᱟᱜ᱾ ᱡᱷᱤᱞᱤᱢᱤᱞᱤ ᱠᱷᱚᱱ ᱯᱩᱨᱩᱞᱤᱭᱟ᱾ "ᱫᱮᱞᱟ ᱛᱟᱲᱟᱢ ᱢᱮ, ᱜᱟᱹᱰᱤ ᱥᱮᱴᱮᱨᱮᱱᱟ," ᱪᱤᱨᱤᱛᱚᱱᱮ ᱢᱮᱱ ᱠᱮᱫᱟ᱾ ᱦᱤᱨᱟᱹᱢᱚᱱᱤ ᱪᱩᱜᱩᱲ ᱡᱷᱟᱯ ᱮ ᱠᱩᱨᱩᱢᱩᱴᱩᱭᱮᱫᱟ, ᱢᱮᱱᱠᱷᱟᱱ ᱡᱟᱸᱜᱟ ᱜᱮ ᱵᱟᱹᱛᱤᱭᱟᱹᱣ ᱠᱟᱰᱟ ᱵᱤᱛᱠᱤᱞ ᱞᱮᱠᱟ ᱦᱚᱲᱜᱚᱨᱚᱜ ᱠᱟᱱ ᱛᱟᱭᱟ᱾ ᱪᱮᱫᱟᱜ ᱪᱚᱝ? "ᱪᱮᱫ, ᱟᱫᱚ ᱜᱟᱹᱰᱤᱢ ᱯᱟᱨᱚᱢ ᱦᱚᱪᱚᱭᱟ ᱥᱮ ᱪᱮᱫ? ᱵᱟᱢ ᱟᱸᱡᱚᱢ ᱮᱫᱟ ᱜᱟᱹᱰᱤ ᱨᱮᱭᱟᱜ ᱥᱟᱰᱮ ᱫᱚ? ᱵᱷᱳᱨ ᱠᱷᱚᱱ ᱥᱟᱹᱛ ᱤᱧ ᱢᱮᱛᱟᱢ ᱠᱟᱱᱟ, ᱤᱧᱟᱹᱜ ᱠᱟᱛᱷᱟ ᱫᱚ ᱞᱩᱛᱩᱨ ᱨᱮᱜᱮ ᱵᱟᱝ ᱦᱩᱨᱤᱫ ᱛᱟᱭ ᱠᱟᱱᱟ᱾" ᱨᱟᱜᱟᱣ ᱥᱟᱺᱦᱤᱡ ᱮ ᱞᱟᱹᱭ ᱠᱮᱫᱟ ᱪᱤᱨᱤᱛᱚᱱ᱾ ᱵᱟᱝ, ᱜᱟᱹᱰᱤ ᱵᱟᱝᱠᱤᱱ ᱥᱟᱵ ᱫᱟᱲᱮᱭᱟᱫᱟ᱾ ᱥᱟᱹᱭ ᱢᱮᱱᱛᱮ ᱜᱟᱹᱰᱤ ᱯᱟᱨᱚᱢᱮᱱᱟ᱾ ᱠᱷᱟᱱ ᱜᱚᱸᱫᱽᱨᱟᱣ ᱮ ᱮᱦᱚᱵ ᱮᱱᱟ ᱪᱤᱨᱤᱛᱚᱱ᱾ "ᱟᱢ ᱦᱚᱛᱮᱡ ᱛᱮᱜᱮ ᱛᱮᱦᱮᱧ ᱱᱚᱝᱠᱟ ᱠᱟᱛᱷᱟ ᱟᱸᱡᱚᱢ ᱦᱩᱭᱩᱜ ᱠᱟᱱ ᱛᱤᱧᱟ᱾ ᱫᱟᱠᱟ ᱫᱟᱜ ᱢᱟᱹᱰᱤ ᱡᱚᱡᱚᱢ ᱫᱚ ᱠᱟᱥᱟ ᱠᱮᱫ ᱢᱮᱭᱟ?" "ᱪᱮᱫᱟᱜ ᱟᱹᱛᱷᱟᱹᱲᱤᱢ ᱢᱤᱛᱟᱹᱧ ᱠᱟᱱᱟ ᱵᱟᱪᱷᱟ? ᱦᱚᱲ ᱠᱚ ᱢᱮᱱᱮᱫ ᱫᱚ᱾" ᱦᱚᱲ ᱠᱚ ᱢᱮᱱ ᱞᱮᱠᱷᱟᱱ ᱜᱮ ᱦᱩᱭᱱᱟ᱾ ᱢᱤᱫ ᱜᱟᱸᱰᱚ ᱢᱤᱫ ᱢᱟᱹᱪᱤ ᱩᱢᱤᱱ ᱫᱤᱱ ᱞᱟᱝ ᱵᱤᱛᱟᱹᱣ ᱠᱮᱫᱟ, ᱟᱨ ᱛᱮᱦᱮᱧ ᱜᱤᱧ ᱵᱟᱹᱲᱤᱡ ᱜᱚᱫ ᱮᱱᱟ᱾ ᱟᱢ ᱠᱤᱢ ᱵᱩᱡᱽ ᱟᱠᱟᱫᱤᱧᱟ? ᱟᱪᱪᱷᱟ, ᱢᱟᱠᱚᱲ ᱪᱚᱴᱟ, ᱪᱤᱨᱤᱛᱚᱱ ᱛᱟᱠᱚᱣᱟᱜ ᱟᱹᱛᱩ᱾ ᱫᱤᱱ ᱠᱟᱞᱚᱢ ᱟᱹᱛᱩ ᱨᱮ ᱠᱟᱰᱟ ᱰᱟᱝᱨᱟ ᱠᱚ ᱨᱩᱣᱟᱹᱭᱮᱱᱟ᱾ ᱟᱫᱚᱢ ᱠᱚᱫᱚ ᱵᱟᱝ ᱠᱚ ᱵᱮᱥ ᱨᱩᱣᱟᱹᱲ ᱞᱮᱱᱟ᱾ ᱠᱷᱟᱱ ᱟᱹᱛᱩ ᱦᱚᱲ ᱫᱚ ᱧᱮᱞ ᱜᱚᱴᱟᱭ ᱞᱟᱹᱜᱤᱫ ᱠᱩᱞᱦᱤ ᱫᱩᱲᱩᱵ ᱠᱚ ᱦᱚᱦᱚ ᱠᱮᱫᱟ ᱟᱨ ᱥᱩᱱᱩᱢ ᱥᱟᱠᱟᱢ ᱠᱚ ᱧᱮᱞ ᱵᱟᱲᱟ ᱦᱚᱪᱚ ᱠᱮᱫᱟ᱾ ᱯᱮ ᱯᱮ ᱛᱮᱠᱷᱟᱨ ᱥᱩᱱᱩᱢ ᱥᱟᱠᱟᱢ ᱨᱮᱫᱚ ᱠᱟᱛᱷᱟᱭ ᱦᱤᱨᱟᱹᱢᱚᱱᱤ ᱜᱮᱭ ᱞᱚᱣᱟ ᱠᱟᱱᱟ᱾ ᱢᱮᱱᱠᱷᱟᱱ ᱮᱠᱞᱟ ᱫᱚᱭ ᱪᱤᱠᱟᱹᱭᱟ? ᱟᱛᱳ ᱨᱮ ᱛᱟᱦᱮᱱ ᱛᱚ ᱦᱩᱭᱩᱜ ᱛᱟᱭᱟ᱾ ᱡᱟ ᱩᱰᱤᱡ ᱡᱚᱢᱤ ᱵᱟᱲᱤ ᱢᱮᱱᱟᱜᱼᱟ, ᱚᱱᱟᱛᱮ ᱟᱛᱳ ᱦᱚᱲᱟᱜ ᱠᱟᱛᱷᱟ ᱞᱮᱠᱟ ᱛᱮᱜᱮ ᱪᱤᱨᱤᱛᱚᱱ ᱫᱚ ᱦᱤᱨᱟᱹᱢᱚᱱᱤᱭ ᱤᱫᱤ ᱦᱚᱴᱚ ᱠᱟᱭ ᱠᱟᱱᱟ ᱟᱯᱟᱵᱟᱨᱮ ᱚᱲᱟᱜ᱾ ᱠᱟᱛᱷᱟᱭ ᱟᱛᱳ ᱨᱮᱱ ᱢᱩᱴᱷᱩ ᱢᱩᱴᱷᱩ ᱦᱚᱲ ᱠᱚ ᱢᱮᱛᱟᱫᱮ ᱛᱟᱦᱮᱸᱫ, "ᱱᱩᱭ ᱵᱟᱹᱦᱩ ᱫᱚ ᱟᱞᱚᱢ ᱫᱚᱦᱚᱭᱮᱭᱟ᱾ ᱟᱨᱮᱢ ᱫᱚᱦᱚᱭᱮ ᱠᱷᱟᱱ ᱱᱚᱣᱟ ᱟᱛᱳ ᱨᱮᱫᱚ ᱚᱦᱚᱢ ᱛᱟᱦᱮᱸ ᱠᱚᱜᱼᱟ᱾" ᱟᱫᱚ ᱤᱫᱤ ᱦᱚᱴᱚ ᱢᱮᱱ ᱞᱮᱠᱷᱟᱱ ᱛᱚ ᱵᱟᱝ ᱜᱟᱱᱚᱜᱼᱟ᱾ ᱱᱚᱭᱦᱚᱨ ᱨᱮ ᱟᱛᱳ ᱨᱮᱱ ᱜᱚᱰᱮᱛ ᱡᱚᱜᱽ ᱢᱟᱹᱡᱷᱤ ᱴᱷᱮᱱ ᱡᱚᱵᱟᱵ ᱮᱢᱚᱜ ᱦᱩᱭᱩᱜ ᱛᱟᱭᱟ᱾ ᱮᱱᱛᱮᱫ, ᱮᱱᱟᱝ ᱨᱮ ᱵᱟᱨ ᱟᱹᱛᱩ ᱢᱟᱹᱡᱷᱤ ᱵᱟᱵᱟ ᱫᱩᱲᱩᱵ ᱯᱟᱱᱛᱮ ᱠᱟᱛᱮ ᱟᱹᱛᱩ ᱢᱚᱬᱮ ᱦᱚᱲ ᱥᱟᱢᱟᱝ ᱨᱮ ᱠᱟᱛᱷᱟ ᱠᱤᱱ ᱜᱚᱴᱟ ᱞᱮᱫᱟ᱾ ᱥᱤᱠᱲᱤ ᱠᱤᱱ ᱡᱚᱲᱟᱣ ᱞᱮᱫᱟ᱾ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱚ ᱢᱮᱥᱟ ᱞᱮᱫ ᱛᱟᱹᱠᱤᱱᱟ᱾ ᱛᱮᱦᱮᱧ ᱩᱱᱟᱹᱜ ᱟᱞᱜᱟᱛᱮ ᱥᱤᱠᱲᱤ ᱨᱟᱪᱟᱜ ᱪᱷᱟᱰᱟᱣ ᱜᱟᱱᱚᱜᱼᱟ ᱥᱮ ᱵᱟᱝ, ᱱᱚᱣᱟ ᱩᱭᱦᱟᱹᱨ ᱛᱮᱭ ᱰᱩᱵᱩᱡ ᱟᱠᱟᱱᱟ ᱪᱤᱨᱤᱛᱚᱱ᱾ ᱢᱮᱱᱮᱫᱟᱹᱧ, ᱛᱮᱦᱮᱧ ᱜᱮ ᱪᱟᱞᱟᱣ ᱦᱩᱭᱩᱜᱼᱟ? ᱦᱤᱨᱟᱹᱢᱚᱱᱤᱭᱟᱜ ᱠᱩᱠᱞᱤ᱾ ᱦᱮᱸᱫᱟ ᱜᱚ, ᱟᱢ ᱦᱚᱸᱢ ᱯᱟᱹᱛᱭᱟᱹᱣ ᱟᱠᱟᱱᱟ ᱟᱹᱛᱩ ᱦᱚᱲᱟᱜ ᱠᱟᱛᱷᱟ ᱛᱮ 7 ᱥᱮᱨᱢᱟ ᱨᱮᱭᱟᱜ ᱫᱟᱭᱟ ᱫᱩᱞᱟᱹᱲ ᱫᱩᱯᱞᱟᱹᱲ ᱨᱟᱪᱟᱜ ᱪᱷᱟᱰᱟᱣ ᱠᱟᱛᱮ? ᱱᱚᱣᱟ ᱞᱟᱹᱭ ᱞᱟᱹᱭᱛᱮ ᱦᱤᱨᱟᱹᱢᱚᱱᱤ ᱫᱚ ᱦᱩᱠᱨᱟᱹᱣ ᱟᱛᱮᱭ ᱨᱟᱜ ᱠᱮᱫᱟ᱾ ᱪᱤᱨᱚᱠ ᱫᱤᱱ ᱞᱟᱹᱜᱤᱫ ᱫᱚ ᱵᱟᱹᱧ ᱤᱫᱤ ᱦᱚᱴᱚ ᱠᱟᱢ ᱠᱟᱱ ᱫᱚ᱾ ᱱᱤᱭᱟᱹ ᱠᱚᱴᱟ ᱫᱤᱱ ᱜᱮ ᱛᱟᱦᱮᱸ ᱦᱟᱛᱟᱲᱚᱜ ᱢᱮ᱾ ᱜᱚᱜᱚ ᱢᱮᱱᱟᱭᱟ, ᱵᱚᱠᱚᱢ ᱠᱩᱲᱤ ᱢᱮᱱᱟᱭᱟ, ᱪᱮᱫ ᱨᱮᱭᱟᱜ ᱵᱷᱟᱵᱽᱱᱟ? ᱤᱧ ᱛᱚ ᱟᱨᱦᱚᱸᱧ ᱯᱟᱸᱡᱟ ᱟᱹᱜᱩ ᱢᱮᱭᱟ᱾" ᱵᱩᱡᱷᱟᱹᱣᱮ ᱨᱮᱭᱟᱜ ᱮ ᱠᱩᱨᱩᱢᱩᱴᱩ ᱠᱮᱫᱟ ᱪᱤᱨᱤᱫᱚᱱ᱾ ᱟᱫᱚ ᱜᱟᱹᱰᱤ ᱵᱟᱝ ᱧᱟᱢᱮᱱ ᱛᱮ ᱛᱟᱲᱟᱢ ᱠᱮᱫᱟ ᱠᱤᱱ ᱥᱩᱨ ᱠᱩᱡ ᱵᱤᱨ ᱛᱮ, ᱵᱤᱨ ᱟᱨ ᱵᱤᱨ᱾ ᱨᱟᱭᱠᱟ, ᱜᱩᱨᱢᱚ, ᱟᱨᱦᱚᱸ ᱪᱮᱫ ᱠᱚᱪᱚᱝ᱾ ᱢᱚᱱᱮᱨᱮ ᱦᱟᱢᱟᱞ ᱫᱤᱯᱤᱞ, ᱟᱝᱠᱩᱨ ᱵᱟᱝᱠᱩᱨ ᱦᱚᱨ, ᱦᱤᱨᱟᱹᱢᱚᱱᱤ ᱛᱟᱲᱟᱢ ᱟᱠᱟᱱ᱾ ᱪᱤᱨᱤᱫᱚᱱᱟᱜ ᱢᱚᱱᱮᱨᱮ ᱵᱟᱝ ᱫᱚ ᱦᱤᱫᱤᱡ ᱡᱟᱱᱟᱢᱮᱱ, ᱵᱟᱝ ᱫᱚ ᱪᱮᱫ᱾ ᱦᱤᱨᱟᱹᱢᱚᱱᱤ ᱜᱮ ᱞᱟᱦᱟᱜ ᱮ ᱢᱮᱛᱟᱫ ᱫᱮᱭᱟ᱾ ᱪᱤᱨᱤᱫᱚᱱ ᱫᱚ ᱢᱚᱬᱮ ᱢᱚᱠᱟ ᱛᱟᱭᱚᱢ ᱨᱮᱭ ᱛᱟᱲᱟᱢ ᱟᱠᱟᱫᱟ᱾ ᱞᱚᱜᱚᱱ ᱛᱟᱲᱟᱢᱮ ᱵᱟᱛᱞᱟᱣᱟᱭ ᱠᱟᱱᱟ᱾ ᱦᱤᱨᱟᱹᱢᱚᱱᱤ ᱢᱤᱫ ᱫᱷᱟᱣ ᱛᱟᱭᱚᱢ ᱥᱮᱫ ᱮ ᱠᱚᱭᱚᱜᱟᱭ, ᱢᱤᱫ ᱫᱷᱟᱣ ᱞᱟᱦᱟ ᱥᱮᱫ᱾ 7 ᱥᱮᱨᱢᱟ ᱚᱲᱟᱜ ᱥᱚᱝᱥᱟᱨ ᱨᱮᱭᱟᱜ ᱢᱚᱦᱚᱢ ᱪᱤᱨᱤᱫᱚᱱᱟᱜ ᱜᱟᱹᱦᱤᱨ ᱫᱩᱞᱟᱹᱲ ᱪᱤᱠᱟᱹᱛᱮᱭ ᱦᱤᱲᱤᱧᱟ? ᱮᱱᱦᱚᱸ ᱪᱤᱨᱤᱫᱚᱱᱮ ᱢᱮᱛᱟᱭ ᱠᱟᱱ ᱨᱮᱫᱚ ᱟᱯᱟᱵᱟᱨᱮ ᱚᱲᱟᱜ ᱪᱟᱞᱟᱜ ᱜᱮ ᱦᱩᱭᱩᱜ ᱠᱟᱱᱟ᱾ ᱵᱚᱛᱚᱨᱮ ᱟᱹᱭᱠᱟᱹᱣ ᱮᱫᱟ, ᱯᱟᱥᱮᱡ ᱡᱩᱫᱤ ᱵᱟᱭ ᱦᱤᱡᱩᱜ, ᱯᱟᱥᱮᱡ ᱮᱴᱟᱜ ᱠᱷᱚᱱ ᱪᱷᱩᱴᱠᱤᱭ ᱟᱹᱜᱩ ᱡᱚᱝ᱾ ᱯᱟᱛᱷᱨᱟ ᱜᱷᱩᱴᱩ ᱟᱛᱳ ᱠᱤᱱ ᱥᱮᱴᱮᱨ ᱮᱱᱟ᱾ ᱦᱤᱨᱟᱹᱢᱚᱱᱤᱭᱟᱜ ᱟᱯᱟᱵᱟᱨᱮ ᱚᱲᱟᱜ᱾ ᱦᱤᱨᱟᱹᱢᱚᱱᱤ ᱟᱡ ᱟᱭᱳ ᱨᱟᱹᱥᱠᱟᱹ ᱛᱮᱭ ᱪᱮᱡ ᱵᱮᱡ ᱮᱱᱟ᱾ ᱮᱱᱛᱮᱫ ᱟᱭᱢᱟ ᱫᱤᱱ ᱛᱟᱭᱚᱢ ᱦᱚᱯᱚᱱ ᱮᱨᱟ ᱡᱟᱶᱟᱭ ᱜᱚᱢᱠᱮ ᱠᱤᱱ ᱦᱮᱡ ᱟᱠᱟᱱᱟ᱾ ᱪᱤᱨᱤᱫᱚᱱ ᱤᱨᱤᱞ ᱛᱮᱫ ᱠᱩᱲᱤ ᱵᱟᱦᱟᱢᱩᱱᱤ ᱜᱮ ᱯᱟᱨᱠᱚᱢᱮ ᱵᱤᱞ ᱠᱮᱫᱟ᱾ ᱞᱚᱴᱟ ᱫᱟᱜ ᱮ ᱚᱰᱚᱠ ᱠᱮᱫᱟ᱾ ᱞᱩᱴᱤ ᱯᱷᱟᱸᱠ ᱛᱮᱭ ᱞᱟᱸᱫᱟ ᱠᱮᱫᱟ᱾ ᱞᱟᱸᱫᱟ ᱨᱮᱦᱚᱸ ᱩᱨᱜᱩᱢ ᱵᱷᱟᱵᱽ ᱥᱚᱸᱫᱷᱟᱲ ᱥᱚ᱾ ᱢᱮᱱᱠᱷᱟᱱ ᱪᱤᱨᱤᱫᱚᱱ ᱫᱚ ᱞᱟᱸᱫᱟ ᱨᱮᱭᱟᱜ ᱛᱮᱞᱟ ᱵᱟᱭ ᱮᱢ ᱞᱮᱫᱟ ᱱᱤᱭᱟᱹ ᱵᱟᱨ᱾ ᱩᱱ ᱫᱟᱨᱟ ᱫᱚ ᱦᱮᱡ ᱟᱠᱟᱱ ᱥᱮ ᱛᱮᱭᱟᱝ ᱮᱭᱟ, ᱵᱩᱜᱤ ᱛᱮᱠᱤᱱ ᱞᱟᱸᱫᱟ ᱡᱚᱝᱟ᱾ ᱟᱡ ᱫᱟᱹᱭᱟᱜ ᱫᱟᱱᱟᱝ ᱨᱮ ᱪᱮᱫ ᱠᱚᱪᱚ ᱠᱤᱱ ᱜᱟᱫᱟᱨ ᱜᱩᱫᱩᱨ ᱜᱮᱭᱟ᱾ ᱮᱱᱛᱮᱫ ᱵᱟᱦᱟᱢᱩᱱᱤ ᱜᱮᱭ ᱪᱷᱩᱴᱠᱤᱭᱮᱭᱟ ᱢᱮᱱᱛᱮ ᱪᱤᱨᱤᱫᱚᱱ ᱫᱚᱭ ᱜᱚᱴᱟ ᱟᱠᱟᱫᱟ᱾ ᱱᱚᱣᱟ ᱠᱟᱛᱷᱟ ᱫᱚ ᱵᱟᱦᱟᱢᱩᱱᱤ ᱦᱚᱸᱭ ᱵᱟᱰᱟᱭ ᱠᱟᱱ ᱛᱟᱦᱮᱸᱫ᱾ ᱪᱮᱞᱮ ᱡᱟᱶᱟᱭ, ᱮᱸᱜᱟᱧ ᱟᱯᱩᱧ ᱫᱚ ᱪᱮᱫ ᱞᱮᱠᱟ ᱠᱤᱱ ᱛᱟᱦᱮᱸ ᱠᱟᱱᱟ? ᱦᱤᱨᱟᱹᱢᱚᱱᱤ ᱟᱡ ᱜᱮᱭ ᱞᱟᱹᱭ ᱠᱮᱫᱟ᱾ ᱦᱚᱯᱚᱱ ᱮᱨᱟ ᱜᱮ ᱠᱩᱞᱤᱭᱮ ᱵᱤᱱ᱾ ᱠᱟᱹᱦᱤᱥ ᱟᱨ ᱞᱟᱸᱜᱟ ᱢᱚᱱᱮᱨᱮ ᱢᱚᱴᱟ ᱜᱮ ᱥᱟᱦᱮᱫ ᱠᱟᱛᱮ ᱪᱤᱨᱤᱛᱚᱱᱮ ᱞᱟᱹᱭ ᱠᱮᱫᱟ᱾ ᱦᱟᱱᱦᱟᱨ ᱛᱮᱫ ᱛᱩᱨᱟᱹᱛ ᱮ ᱵᱩᱡᱽ ᱧᱟᱢ ᱠᱮᱫᱟ ᱡᱟᱹᱱᱤᱡ ᱠᱷᱟᱹᱯᱟᱹᱨᱤ ᱠᱟᱛᱮ ᱠᱤᱱ ᱦᱮᱡ ᱟᱠᱟᱱᱟ᱾ ᱢᱮᱱᱠᱷᱟᱱ ᱚᱠᱚᱭ ᱥᱟᱶ? ᱚᱲᱟᱜ ᱨᱮᱢᱟ ᱵᱟᱹᱲᱛᱤ ᱦᱚᱲ ᱵᱟᱹᱱᱩᱜ ᱠᱚ᱾ ᱛᱟᱦᱚᱞᱮ ᱟᱹᱠᱤᱱ ᱜᱮ ᱵᱟᱝᱠᱤᱱ ᱜᱟᱯᱟᱱ ᱠᱟᱱᱟ? ᱟᱹᱞᱤᱧ ᱫᱚ ᱥᱮᱛᱟᱜ ᱨᱮᱜᱮᱞᱤᱧ ᱪᱟᱞᱟᱜᱼᱟ᱾ ᱦᱚᱯᱚᱱ ᱮᱨᱟ ᱞᱤᱧ ᱟᱹᱜᱩ ᱥᱮᱴᱮᱨ ᱦᱚᱴᱚ ᱠᱟᱫᱮᱭᱟ᱾ ᱛᱟᱦᱮᱸ ᱦᱟᱛᱟᱲᱚᱜᱼᱟᱭ, ᱪᱤᱨᱤᱛᱚᱱᱮ ᱢᱮᱱ ᱠᱮᱫᱟ᱾ ᱚᱱᱟ ᱛᱟᱭᱚᱢ ᱦᱤᱨᱟᱹᱢᱩᱱᱤ ᱟᱭᱳᱭ ᱢᱮᱱ ᱠᱮᱫᱟ, ᱪᱮᱫᱟᱜ? ᱪᱮᱫ ᱪᱤᱠᱟᱹ ᱟᱠᱟᱱᱟ? ᱥᱤ ᱯᱩᱨᱩᱥ ᱚᱱᱠᱟ ᱛᱮᱠᱚ ᱠᱷᱟᱹᱯᱟᱹᱨᱤᱜ ᱜᱮᱭᱟ᱾ ᱦᱚᱯᱚᱱ ᱮᱨᱟᱢ ᱦᱚᱛᱮ ᱛᱮ ᱩᱱᱟᱹᱜ ᱠᱟᱛᱷᱟ ᱫᱚ ᱵᱟᱹᱞᱤᱧ ᱟᱸᱡᱚᱢ ᱠᱮᱭᱟ᱾ ᱱᱩᱭ ᱟᱛᱮ ᱥᱚᱝᱥᱟᱨ ᱫᱚ ᱢᱮᱱ ᱢᱮᱱᱛᱮ ᱢᱮᱫ ᱫᱟᱜ ᱡᱚᱨᱚᱭᱮᱱ ᱛᱟᱭᱟ᱾ ᱠᱤᱫᱩᱵ ᱠᱟᱛᱮ ᱠᱚ ᱜᱤᱛᱤᱡ ᱮᱱᱟ᱾ ᱢᱤᱫ ᱧᱤᱫᱟᱹ ᱞᱩᱠᱩᱫ ᱞᱩᱠᱩᱫ ᱠᱚ ᱛᱟᱦᱮᱸᱭᱮᱱᱟ᱾ ᱱᱚᱝᱠᱟ ᱫᱚᱥᱟ ᱨᱮ ᱚᱠᱚᱭ ᱦᱚᱸ ᱡᱟᱹᱱᱤᱡ ᱵᱟᱝ ᱠᱚ ᱡᱟᱹᱯᱤᱫ ᱫᱟᱲᱮᱭᱟᱫᱟ᱾ ᱦᱟᱱᱦᱟᱨ ᱛᱮᱫ, ᱤᱨᱤᱞ ᱠᱩᱲᱤ ᱵᱟᱦᱟ ᱦᱚᱸ ᱵᱷᱟᱵᱽᱱᱟ ᱛᱮ, ᱵᱚᱛᱚᱨ ᱛᱮ ᱢᱤᱫ ᱧᱤᱫᱟᱹ ᱛᱮᱜᱮ ᱨᱚᱦᱚᱲ ᱟᱠᱟᱱ ᱞᱮᱠᱟᱭ ᱧᱮᱞᱚᱜ ᱠᱟᱱᱟ᱾ ᱟᱹᱞᱤᱧ ᱫᱚ ᱥᱮᱛᱟᱜ ᱜᱮᱞᱤᱧ ᱪᱟᱞᱟᱜ ᱠᱟᱱᱟ᱾ ᱪᱟᱞᱟᱜ ᱠᱷᱟᱱᱮᱢ ᱪᱟᱞᱟᱜ ᱜᱮᱭᱟ ᱛᱮᱭᱟᱝ, ᱵᱟᱹᱥᱠᱟᱹ ᱠᱟᱛᱮ ᱪᱟᱞᱟᱜ ᱢᱮ᱾ ᱵᱟᱝ, ᱵᱟᱝ, ᱵᱟᱹᱥᱠᱟᱹᱜ ᱫᱚ ᱵᱟᱹᱧ ᱛᱟᱸᱜᱤᱭᱮᱫᱟ, ᱱᱤᱛ ᱜᱤᱧ ᱪᱟᱞᱟᱜᱼᱟ᱾ ᱢᱮᱱ ᱠᱟᱛᱮ ᱜᱮ ᱫᱩᱲᱩᱵ ᱠᱷᱚᱱᱮ ᱵᱮᱨᱮᱫ ᱮᱱᱟ ᱟᱨᱮ ᱩᱰᱩᱠ ᱩᱛᱟᱹᱨ ᱮᱱᱟ ᱪᱤᱨᱤᱛᱚᱱ᱾ ᱦᱤᱨᱟᱹᱢᱚᱱᱤ ᱪᱚᱴ ᱯᱷᱮᱴᱮ ᱩᱭᱦᱟᱹᱨ ᱮᱫᱟ, ᱪᱮᱫ ᱫᱚ ᱪᱤᱠᱟᱹ ᱜᱚᱫ ᱮᱱᱟ? 7 ᱥᱮᱨᱢᱟ ᱨᱮᱱᱟᱜ ᱥᱟᱡᱟᱣ ᱥᱚᱝᱥᱟᱨ ᱛᱟᱦᱚᱞᱮ᱾ ᱦᱟᱭ ᱨᱮ, ᱠᱚᱲᱟ ᱦᱚᱯᱚᱱ ᱫᱚ ᱱᱩᱱᱟᱹᱜ ᱠᱚ ᱱᱤᱴᱷᱩᱨᱟ, ᱱᱩᱱᱟᱹᱜ ᱠᱚ ᱱᱤᱨᱢᱟᱭᱟ᱾ ᱟᱡ ᱟᱭᱳ ᱦᱚᱸ ᱢᱤᱫ ᱧᱤᱫᱟᱹ ᱢᱮᱫ ᱫᱟᱜ ᱮ ᱡᱚᱨᱚ ᱟᱠᱟᱫᱟ᱾ ᱵᱟᱵᱟᱨ ᱜᱚᱴᱮᱱ ᱠᱩᱲᱤ ᱜᱤᱫᱽᱨᱟᱹ ᱟᱡ ᱴᱷᱮᱱ ᱠᱤᱱ ᱛᱟᱦᱮᱱᱟ᱾ ᱟᱛᱳ ᱦᱚᱲ ᱥᱟᱱᱟᱢ ᱠᱚ ᱦᱤᱨᱠᱟᱹ ᱟᱠᱚᱣᱟ᱾ ᱥᱚᱲᱟ ᱵᱚᱲᱟ ᱵᱟᱝ ᱠᱚ ᱫᱚᱦᱚᱭᱟ᱾ ᱱᱚᱰᱮ ᱦᱚᱸ ᱡᱩᱫᱤ ᱚᱱᱠᱟ ᱦᱩᱭ ᱞᱮᱱᱠᱷᱟᱱ ᱵᱟᱦᱟ ᱦᱚᱸ ᱛᱟᱦᱚᱞᱮᱭ ᱵᱚᱫᱱᱟᱢᱚᱜᱼᱟ᱾ ᱮᱠᱮ ᱛᱚ ᱠᱚᱲᱟ ᱦᱚᱯᱚᱱ ᱥᱚᱝᱥᱟᱨ ᱨᱮ ᱵᱟᱹᱱᱩᱜ ᱠᱚᱣᱟ, ᱱᱟᱦᱟᱪᱟᱨ ᱥᱟᱥᱮᱛ ᱦᱩᱭ ᱞᱮᱱᱠᱷᱟᱱ ᱚᱠᱚᱭᱮ ᱛᱤᱸᱜᱩ ᱫᱟᱨᱟᱢᱟ? ᱱᱩᱭ ᱠᱷᱟᱞ ᱰᱷᱩᱠᱱᱤ ᱦᱤᱨᱳ ᱦᱚᱛᱮᱡ ᱛᱮ᱾ ᱢᱤᱫ ᱥᱮᱨᱢᱟ ᱦᱩᱭᱮᱱᱟ, ᱪᱤᱨᱤᱛᱚᱱ ᱫᱚ ᱦᱤᱨᱟᱹ ᱯᱟᱸᱡᱟ ᱵᱟᱭ ᱧᱩᱛᱩᱢ ᱞᱮᱫᱟ᱾ ᱦᱟᱱᱦᱟᱨ ᱛᱮᱫ ᱟᱭᱢᱟ ᱫᱷᱟᱣ ᱠᱟᱛᱷᱟᱭ ᱠᱳᱞ ᱞᱮᱫ ᱜᱮᱭᱟ ᱡᱟᱶᱟᱭ ᱜᱚᱢᱠᱮ ᱴᱷᱮᱱ, ᱢᱮᱱᱠᱷᱟᱱ ᱵᱟᱝ, ᱜᱚᱨᱚᱡᱽ ᱜᱮ ᱵᱟᱹᱱᱩᱜ ᱪᱤᱨᱤᱛᱚᱱᱟᱜ᱾ ᱮᱱᱛᱮᱫ, ᱦᱤᱨᱳᱢᱚᱱᱤ ᱟᱹᱜᱩ ᱠᱟᱛᱮ ᱟᱨᱦᱚᱸᱭ ᱠᱚᱭ ᱡᱚᱝ ᱞᱟᱹᱜᱤᱫ᱾ ᱦᱟᱱᱦᱟᱨ ᱛᱮᱫ ᱦᱚᱸᱭ ᱵᱟᱰᱟᱭ ᱧᱟᱢ ᱠᱮᱫᱟ, ᱡᱟᱹᱱᱤᱡ ᱡᱟᱶᱟᱭ ᱜᱚᱢᱠᱮ ᱫᱚ ᱟᱫᱚ ᱵᱟᱭ ᱦᱤᱡᱩᱜᱼᱟ᱾ ᱟᱡᱛᱮ ᱦᱚᱯᱚᱱ ᱮᱨᱟ ᱤᱫᱤ ᱥᱮᱴᱮᱨ ᱠᱟᱭ ᱦᱚᱸ ᱥᱟᱦᱚᱥ ᱵᱟᱭ ᱥᱟᱦᱚᱥ ᱫᱟᱲᱮᱭᱟᱜ ᱠᱟᱱᱟ᱾ ᱟᱡ ᱦᱚᱸᱛᱚ ᱨᱟᱺᱰᱤ ᱦᱚᱲ, ᱟᱹᱛᱩ ᱦᱚᱲ ᱠᱚ ᱢᱮᱱ ᱵᱚᱛᱮᱡᱟ, ᱡᱷᱟᱲ ᱜᱮ ᱚᱱᱠᱟᱱ ᱜᱮ ᱠᱷᱟᱱ᱾ ᱱᱚᱰᱮ ᱦᱚᱸ ᱟᱹᱛᱩ ᱦᱚᱲ ᱠᱚ ᱵᱩᱡᱽ ᱛᱤᱭᱳᱜ ᱠᱮᱜᱼᱟ, ᱪᱮᱫᱟᱜ ᱦᱤᱨᱳ ᱫᱚ ᱵᱟᱝ ᱠᱚ ᱤᱫᱤ ᱨᱩᱣᱟᱹᱲᱮ ᱠᱟᱱᱟ, ᱪᱮᱫᱟᱜ ᱡᱟᱶᱟᱭ ᱛᱮᱫ ᱤᱫᱤ ᱵᱟᱭ ᱧᱩᱛᱩᱢᱮᱫ ᱠᱟᱱᱟ᱾ ᱟᱭᱢᱟ ᱦᱚᱲᱟᱜ ᱟᱭᱢᱟ ᱞᱮᱠᱟᱱ ᱥᱚᱱᱫᱮᱦᱚ, ᱢᱮᱱᱠᱷᱟᱱ ᱠᱟᱛᱷᱟ ᱠᱤ ᱩᱠᱩ ᱛᱟᱦᱮᱱᱟ? ᱢᱚᱱᱮᱨᱮ ᱫᱷᱤᱨᱯᱩᱨ ᱟᱹᱭᱠᱟᱹᱣ ᱞᱟᱹᱜᱤᱫ ᱟᱨ ᱟᱹᱛᱩ ᱦᱚᱲᱟᱜ ᱚᱠᱛᱟ ᱪᱤᱜᱟᱹᱲᱤ ᱠᱷᱚᱱ ᱫᱟᱱᱟᱝ ᱨᱮ ᱥᱟᱦᱟ ᱦᱟᱛᱟᱲᱚᱜ ᱞᱟᱹᱜᱤᱫ ᱚᱲᱟᱜ ᱫᱩᱣᱟᱹᱨ ᱥᱤᱧ ᱠᱟᱛᱮ ᱱᱟᱢᱟᱞ ᱠᱚ ᱢᱚᱦᱰᱟᱭᱮᱱᱟ ᱮᱸᱜᱟ ᱦᱚᱱ᱾ ᱵᱟᱨ ᱥᱮᱨᱢᱟ ᱛᱟᱭᱚᱢ ᱢᱚᱛᱷᱚᱱ ᱚᱲᱟᱜ ᱮ ᱦᱮᱡ ᱟᱠᱟᱱ ᱛᱮᱭ ᱵᱟᱰᱟᱭ ᱧᱟᱢ ᱠᱮᱫᱟ ᱵᱟᱝᱢᱟ ᱪᱤᱨᱤᱛᱚᱱ ᱫᱚ ᱦᱤᱨᱟᱹᱭ ᱵᱟᱹᱜᱤ ᱟᱠᱟᱫᱮᱭᱟ᱾ ᱚᱡᱽ ᱫᱚ ᱦᱤᱨᱟᱹ ᱫᱚ ᱠᱟᱛᱷᱟᱡ ᱮ ᱰᱟᱹᱱ ᱜᱮᱭᱟ᱾ ᱚᱱᱟ ᱦᱚᱛᱮᱡ ᱛᱮᱜᱮ ᱪᱤᱨᱤᱛᱚᱱᱮ ᱢᱮᱛᱟᱫᱮ ᱛᱟᱦᱮᱸᱫ, ᱟᱢ ᱩᱨᱞᱩ ᱫᱚ ᱟᱹᱠᱤᱞ ᱜᱮ ᱵᱟᱝ ᱵᱟᱹᱭᱥᱟᱹᱣᱟᱫ ᱢᱮᱭᱟ᱾ ᱡᱟᱦᱟᱸ ᱡᱚᱠᱷᱚᱱ ᱚᱱᱚᱞᱤᱭᱟᱹ ᱠᱚ ᱟᱢ ᱩᱨᱞᱩ ᱫᱚ ᱟᱹᱠᱤᱞ ᱜᱮ ᱵᱟᱝ ᱵᱟᱹᱭᱥᱟᱹᱣᱟᱫ ᱢᱮᱭᱟ᱾ ᱡᱟᱦᱟᱸ ᱡᱚᱠᱷᱚᱱ ᱚᱱᱚᱞᱤᱭᱟᱹ ᱠᱚ ᱟᱸᱫᱷᱟ ᱯᱟᱹᱛᱭᱟᱹᱣ ᱵᱤᱨᱩᱫᱽ ᱨᱮᱠᱚ ᱞᱟᱹᱲᱦᱟᱹᱭ ᱠᱟᱱᱟ, ᱥᱚᱢᱟᱡᱽ ᱥᱩᱥᱟᱹᱨ ᱠᱚᱦᱚᱸ ᱚᱱᱚᱞᱤᱭᱟᱹ ᱠᱚᱠᱚ ᱜᱚᱲᱚ ᱟᱠᱚ ᱠᱟᱱᱟ, ᱩᱱ ᱡᱚᱠᱷᱚᱱ ᱟᱢ ᱫᱚ ᱵᱟᱹᱦᱩᱢ ᱵᱟᱹᱜᱤᱭᱮ ᱠᱟᱱᱟ᱾ ᱜᱟᱯᱟ ᱜᱮ ᱪᱟᱞᱟᱣ ᱠᱟᱛᱮ ᱟᱹᱜᱩᱭᱮᱢᱮ᱾ ᱪᱤᱨᱤᱛᱚᱱ ᱦᱚᱸ ᱢᱤᱛᱷᱩᱱᱟᱜ ᱠᱟᱛᱷᱟᱭ ᱵᱩᱡᱷᱟᱹᱣ ᱞᱮᱫ ᱜᱮᱭᱟ ᱟᱨ ᱢᱚᱱᱮ ᱠᱮᱴᱮᱡ ᱠᱟᱛᱮ ᱟᱹᱜᱩ ᱨᱩᱣᱟᱹᱲ ᱞᱟᱹᱜᱤᱫ ᱮ ᱪᱟᱞᱟᱣ ᱞᱮᱱ ᱜᱮᱭᱟ᱾ ᱢᱮᱱᱠᱷᱟᱱ ᱵᱟᱰᱟᱭ ᱧᱟᱢ ᱠᱮᱫᱟᱭ ᱵᱟᱝᱢᱟ ᱢᱤᱫ ᱦᱟᱯᱛᱟ ᱯᱟᱹᱦᱤᱞ ᱜᱮ ᱱᱟᱢᱟᱞ ᱧᱩᱛᱩᱢ ᱠᱟᱛᱮ ᱚᱲᱟᱜ ᱠᱷᱚᱱ ᱠᱚ ᱩᱰᱩᱠ ᱟᱠᱟᱱᱟ᱾ ᱚᱠᱟ ᱨᱮᱪᱚᱝ ᱛᱤᱥ ᱠᱚ ᱨᱩᱣᱟᱹᱲᱟ ᱥᱮ ᱵᱟᱝ, ᱚᱠᱚᱭᱮ ᱞᱟᱹᱭ ᱠᱮ? ᱛᱟᱦᱚᱞᱮ ᱠᱤ ᱱᱚᱝᱠᱟ ᱜᱮ ᱦᱤᱨᱟᱹᱢᱚᱱᱤ ᱞᱮᱠᱟᱱ ᱥᱟᱭ ᱥᱟᱭ ᱵᱟᱹᱦᱩᱲᱤᱭᱟᱹ ᱫᱚᱠᱚ ᱵᱮᱴᱚᱣᱟᱜᱼᱟ? ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾